ᱢᱟᱨᱟᱝ ᱠᱷᱮᱸᱰᱚᱝ᱾ ᱟᱪᱪᱷᱟ, ᱟᱹᱵᱤᱱ ᱢᱟ ᱱᱟᱜ ᱢᱤᱥ ᱜᱨᱮ ᱱᱟᱜ ᱠᱚ ᱵᱟᱪᱷᱚᱱ ᱟᱠᱟᱫ ᱵᱤᱱᱟ ᱪᱮ? ᱦᱳᱭ᱾ ᱟᱪᱪᱷᱟ, ᱛᱚ ᱪᱮᱫ ᱯᱨᱟᱭᱤᱡᱽ ᱵᱤᱱ ᱧᱟᱢ ᱟᱠᱟᱫᱼᱟ? Dressing table. Dressing table ᱠᱚ ᱚᱠᱟ ᱞᱮᱠᱟ ᱵᱤᱱ ᱵᱩᱡᱷᱟᱹᱣᱮᱫᱼᱟ ᱛᱟᱠᱚ? ᱱᱟᱯᱟᱭ ᱜᱮ᱾ ᱱᱟᱯᱟᱭ᱾ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱥᱟᱶᱛᱮ ᱥᱟᱹᱜᱩᱱ ᱫᱟᱨᱟᱢᱮᱫ ᱯᱮᱭᱟᱹᱧ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱛᱟᱵᱚᱱ᱾ ᱜᱤᱨᱟᱹᱭ ᱟᱹᱛᱩ ᱱᱟᱜ ᱵᱚ ᱦᱮᱡ ᱟᱠᱟᱱᱟ ᱟᱨ ᱱᱚᱰᱮ ᱫᱚ ᱢᱟᱜ ᱢᱚᱬᱮ ᱢᱮᱨᱚᱢ ᱫᱚᱥᱚᱱ ᱩᱯᱚᱞᱚᱠᱠᱷᱮ ᱛᱟᱵᱚᱱ ᱞᱟᱜᱽᱲᱮ ᱮᱱᱮᱡ ᱥᱮᱨᱮᱧ ᱠᱚ ᱱᱟᱜ ᱦᱩᱭ ᱥᱟᱹᱛ ᱮᱱᱟ᱾ ᱛᱚ ᱮᱱᱟᱝ ᱢᱟ ᱱᱟᱜ ᱵᱷᱤᱰᱤᱭᱳ ᱵᱟᱵᱚ ᱮᱛᱚᱦᱚᱵ ᱞᱮᱫᱼᱟ, ᱛᱚ ᱱᱤᱛᱚᱜ ᱱᱟᱜ ᱵᱚ ᱮᱦᱚᱵᱮᱜᱼᱟ᱾ ᱛᱚ ᱚᱱᱟ ᱵᱷᱤᱰᱤᱭᱳ ᱧᱮᱞ ᱢᱟᱲᱟᱝ ᱨᱮ ᱛᱟᱵᱚᱱ ᱱᱤᱛᱚᱜ ᱱᱟᱜ ᱤᱧ ᱫᱮᱠᱷᱟᱣ ᱟᱯᱮᱭᱟ ᱚᱱᱟ ᱵᱷᱤᱛ ᱯᱤᱸᱰᱟᱹ ᱠᱚ ᱪᱮᱫ ᱞᱮᱠᱟ ᱱᱟᱜ ᱠᱚ ᱡᱮᱨᱮᱲ ᱯᱚᱛᱟᱣ ᱟᱠᱟᱫ᱾ ᱟᱹᱰᱤ ᱱᱟᱯᱟᱭ ᱱᱟᱯᱟᱭ ᱜᱮ ᱡᱟᱦᱟᱸ ᱛᱤᱱᱟᱹᱜ ᱱᱟᱜ ᱟᱵᱚᱣᱟᱜ ᱢᱮᱫ ᱛᱮ ᱱᱟᱜ ᱵᱚ ᱧᱮᱞᱮᱜᱼᱟ, ᱧᱮᱞ ᱫᱟᱲᱮᱭᱟᱜ ᱠᱟᱱ ᱜᱮᱭᱟ ᱯᱮ ᱟᱯᱮ ᱦᱚᱸ ᱛᱟᱵᱚᱱ᱾ ᱱᱚᱜᱼᱚᱭ ᱚᱸᱰᱮ ᱱᱟᱜ ᱠᱚ ᱛᱮᱭᱟᱨ ᱟᱠᱟᱫ ᱛᱟᱵᱚᱱ, ᱱᱚᱣᱟ ᱵᱷᱤᱛ ᱨᱮᱯᱮ ᱧᱮᱞ ᱫᱟᱲᱮᱭᱟᱜᱼᱟ᱾ ᱚᱱᱟ ᱥᱟᱶᱛᱮ ᱱᱟᱛᱮ ᱨᱮ ᱢᱮᱱᱟᱜ ᱟᱠᱟᱫ ᱱᱚᱜᱼᱚᱭ ᱡᱷᱟᱨᱱᱟ ᱠᱚ, ᱩᱱᱠᱩ ᱢᱟᱨᱟᱜ ᱠᱚ, ᱵᱟᱦᱟ᱾ ᱴᱷᱤᱠ ᱜᱮᱭᱟ, ᱧᱮᱞ ᱛᱟᱵᱚᱱ ᱯᱮ ᱱᱚᱣᱟ ᱛᱮᱦᱮᱧᱟᱜ ᱵᱷᱤᱰᱤᱭᱳ, ᱡᱟᱦᱟᱸ ᱪᱮ ᱱᱚᱣᱟ ᱟᱹᱛᱩ ᱴᱚᱞᱟ ᱨᱮᱱᱟᱜ ᱥᱟᱡᱟᱣ ᱥᱟᱯᱲᱟᱣ ᱥᱟᱶᱛᱮ ᱱᱟᱜ ᱞᱟᱜᱽᱲᱮ ᱮᱱᱮᱡ ᱵᱷᱤᱰᱤᱭᱳ ᱠᱚ᱾ ᱴᱷᱤᱠ ᱜᱮᱭᱟ, ᱪᱚᱞᱚ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱵᱷᱤᱰᱤᱭᱳ ᱵᱚᱱ ᱧᱮᱞ ᱩᱛᱟᱹᱨ ᱠᱟᱜ ᱞᱮᱜᱮ᱾ A few moments later. ᱱᱩᱠᱩ ᱡᱟᱦᱟᱸ ᱱᱤᱛᱚᱜ ᱱᱟᱜ ᱵᱚᱱ ᱧᱮᱞᱮᱫ ᱠᱚᱣᱟ ᱢᱚᱬᱮ ᱦᱚᱲ ᱛᱟᱵᱚᱱ, ᱱᱩᱠᱩ ᱵᱷᱤᱛᱤᱨ ᱠᱷᱚᱱ ᱜᱮ ᱱᱟᱜ ᱢᱤᱥ ᱜᱤᱨᱟᱹᱭ ᱱᱟᱜ ᱮ ᱵᱟᱪᱷᱚᱱᱚᱜᱼᱟ᱾ ᱛᱚ ᱪᱮᱫ ᱠᱚ ᱱᱟᱜ ᱛᱟᱵᱚᱱ ᱱᱤᱛᱚᱜ ᱱᱟᱜ ᱠᱩᱠᱞᱤ ᱠᱚ ᱱᱟᱜ ᱢᱮᱱᱟᱜᱼᱟ ᱪᱮ ᱚᱠᱟ ᱞᱮᱠᱟ, ᱚᱱᱟ ᱵᱟᱹᱞᱤᱧ ᱢᱮᱱ ᱠᱮ ᱠᱟᱱᱟ᱾ ᱛᱚ ᱧᱮᱞᱮᱫᱼᱟ ᱵᱚᱱ ᱢᱟᱲᱟᱝ ᱥᱮᱫ ᱚᱠᱟ ᱞᱮᱠᱟ ᱪᱮᱫ ᱠᱚ ᱢᱮᱱᱟᱜ ᱟᱠᱟᱜᱼᱟ᱾ ᱛᱚ ᱯᱩᱭᱞᱩ ᱨᱮ ᱱᱟᱜ ᱛᱟᱵᱚᱱ ᱱᱟᱹᱠᱤᱱ ᱵᱤᱴᱤ ᱛᱟᱹᱠᱤᱱ ᱱᱟᱜ ᱠᱚ ᱠᱩᱞᱤᱭᱮᱫ ᱠᱤᱱᱟ᱾ ᱟᱹᱛᱩ ᱢᱟᱨᱟᱝ ᱮᱱᱟ ᱟᱨ ᱜᱨᱮᱡᱩᱭᱮᱥᱚᱱ ᱠᱚᱢᱯᱞᱤᱴ ᱟᱠᱟᱫ ᱞᱤᱧ᱾ ᱟᱹᱞᱤᱧ ᱯᱟᱦᱴᱟ ᱥᱮᱱ ᱠᱷᱚᱱ ᱢᱤᱫᱴᱟᱝ ᱠᱚᱥᱪᱮᱱ ᱢᱮᱱᱟᱜᱼᱟ, ᱚᱠᱟ ᱮᱱᱮᱡ ᱥᱮᱨᱮᱧ ᱫᱚ ᱡᱚᱛᱚ ᱫᱤᱱ ᱠᱚ ᱮᱱᱮᱡ ᱥᱮᱨᱮᱧ ᱫᱟᱲᱮᱭᱟᱜᱼᱟ? ᱞᱟᱜᱽᱬᱮ ᱮᱱᱮᱡ᱾ ᱴᱷᱤᱠ ᱜᱮᱭᱟ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ᱾ ᱠᱞᱤᱭᱟᱨ ᱞᱟᱹᱭ ᱵᱤᱱ ᱡᱟᱦᱟᱱᱟᱜ᱾ ᱡᱷᱟᱲᱠᱷᱚᱸᱰ ᱨᱮᱭᱟᱜ ᱨᱟᱡᱽᱜᱟᱲ ᱫᱚ ᱚᱠᱟ ᱵᱚ ᱢᱮᱛᱟᱜᱼᱟ? ᱡᱷᱟᱲᱠᱷᱚᱸᱰ ᱨᱮᱭᱟᱜ ᱨᱟᱡᱽᱜᱟᱲ ᱫᱚ ᱚᱠᱟ ᱵᱚ ᱢᱮᱛᱟᱜᱼᱟ? ᱟᱪᱪᱷᱟ, ᱯᱟᱨᱚᱢ ᱤᱫᱤ ᱵᱤᱱ᱾ ᱯᱟᱨᱚᱢ ᱤᱫᱤ᱾ ᱠᱩᱞᱤ ᱩᱛᱟᱹᱨ ᱢᱮ᱾ ᱛᱤᱱᱟᱹᱜ ᱥᱟᱞ ᱨᱮ ᱚᱞ ᱪᱤᱠᱤ ᱩᱪᱷᱟᱹᱱ ᱞᱮᱱᱟ? मुझे पता नहीं। ᱟᱪᱪᱷᱟ, ᱟᱹᱵᱤᱱ ᱩᱯᱨᱩᱢ᱾ ᱟᱹᱵᱤᱱᱟᱜ ᱩᱯᱨᱩᱢ ᱠᱷᱟᱴᱚ ᱞᱟᱹᱭ ᱵᱤᱱ᱾ ᱡᱷᱟᱨᱱᱟ ᱢᱩᱨᱢᱩ, ᱟᱹᱛᱩ ᱥᱤᱸᱫᱽᱨᱤ ᱜᱷᱩᱴᱩ, ᱨᱚᱥᱩ᱾ ᱟᱵᱚᱣᱟᱜ ᱫᱷᱚᱨᱚᱢ ᱧᱩᱛᱩᱢ ᱫᱚ ᱪᱮᱫ ᱠᱟᱱᱟ? ᱠᱚᱥᱪᱮᱱ ᱯᱟᱨᱚᱢ ᱤᱫᱤ ᱵᱤᱱ᱾ ᱟᱪᱪᱷᱟ, ᱴᱷᱤᱠ ᱜᱮᱭᱟ᱾ ᱯᱟᱹᱨᱥᱤ ᱥᱤᱧ ᱪᱟᱸᱫᱚ ᱫᱚ ᱚᱠᱚᱭ ᱵᱚᱱ ᱢᱮᱛᱟᱭ ᱠᱟᱱᱟ? ᱟᱪᱪᱷᱟ, ᱴᱷᱤᱠ ᱜᱮᱭᱟ᱾ ᱡᱚᱛᱚ ᱚᱱᱟ ᱚᱞ ᱯᱟᱲᱦᱟᱜ ᱜᱮᱛᱚ ᱠᱩᱞᱤᱭᱮᱫ ᱠᱚᱣᱟ᱾ ᱢᱤᱫᱴᱟᱝ ᱠᱷᱟᱴᱚ ᱢᱟᱪᱷᱟ ᱛᱮ ᱞᱟᱹᱭ ᱵᱤᱱ᱾ ᱤᱧᱟᱹᱜ ᱧᱩᱛᱩᱢ ᱫᱚ ᱦᱩᱭᱩᱜ ᱠᱟᱱᱟ ᱯᱨᱤᱭᱟ ᱥᱚᱨᱮᱱ᱾ ᱤᱧ ᱫᱚ ᱢᱟᱱᱵᱷᱚᱡᱚᱱ ᱥᱤᱵᱽᱯᱩᱨ ᱠᱷᱚᱱ ᱤᱭᱟᱹ ᱠᱟᱹᱱᱟᱹᱧ᱾ ᱡᱟᱶᱟᱭ ᱫᱚ ᱪᱤᱞᱤ ᱵᱚ ᱢᱮᱛᱟᱭᱟ? ᱠᱩᱢᱟᱹᱝ᱾ ᱟᱹᱞᱤᱧ ᱯᱟᱦᱴᱟ ᱠᱷᱚᱱ ᱢᱤᱫᱴᱟᱝ ᱢᱮᱱᱟᱜᱼᱟ᱾ ᱠᱩᱲᱤ ᱦᱚᱯᱚᱱ ᱠᱮᱪᱟᱜ ᱡᱚᱦᱟᱨ ᱫᱚ ᱚᱠᱚᱭ ᱠᱚ ᱡᱚᱦᱟᱨ ᱠᱚᱣᱟ? ᱠᱩᱲᱤ ᱦᱚᱯᱚᱱ ᱠᱮᱪᱟᱜ ᱡᱚᱦᱟᱨ ᱫᱚ ᱚᱠᱚᱭ ᱠᱚ ᱡᱚᱦᱟᱨ ᱟᱠᱚᱣᱟ? ᱠᱩᱲᱤ ᱦᱚᱯᱚᱱ ᱠᱮᱪᱟᱜ ᱡᱚᱦᱟᱨ ᱫᱚ ᱚᱠᱚᱭ ᱠᱚ ᱡᱚᱦᱟᱨ ᱟᱠᱚᱣᱟ? ᱢᱟ ᱚᱠᱟ ᱞᱮᱠᱟ ᱱᱟᱦᱟᱜ? ᱚᱱᱟ ᱠᱚ ᱞᱟᱹᱭ ᱵᱤᱱ ᱠᱷᱟᱱ ᱢᱟ ᱟᱹᱵᱤᱱ ᱴᱷᱤᱠᱟᱹᱭᱟ ᱵᱤᱱ ᱥᱮ᱾ ᱢᱟ, ᱯᱟᱨᱚᱢ ᱤᱫᱤ ᱵᱤᱱ᱾ ᱯᱟᱨᱚᱢ᱾ ᱦᱳᱭ, ᱦᱳᱭ᱾ ᱩᱱᱟᱹᱜ ᱵᱤᱱ ᱤᱭᱟᱹᱭ ᱠᱷᱟᱱ ᱚᱱᱟ ᱫᱚ ᱢᱟ ᱯᱟᱨᱚᱢ ᱤᱫᱤ ᱵᱤᱱ᱾ ᱦᱳᱭ, ᱚᱱᱟ ᱫᱚ ᱴᱷᱤᱠᱟᱹ ᱧᱟᱢᱚᱜᱼᱟ, ᱩᱱᱟᱹᱜ ᱤᱭᱟᱹ ᱫᱚ ᱵᱟᱝ᱾ ᱚᱸᱰᱮ ᱵᱤᱱ ᱞᱟᱜᱟᱣ᱾ ᱱᱤᱛᱚᱜ ᱵᱤᱱ ᱦᱤᱡᱩᱜᱼᱟ ᱠᱟᱹᱨᱩ ᱴᱩᱰᱩ᱾ ᱵᱟᱠᱚ ᱞᱟᱹᱭ ᱫᱟᱲᱮᱭᱟᱜ ᱠᱟᱱᱟ ᱚᱱᱟ ᱨᱮᱭᱟᱜ ᱟᱱᱥᱟᱨ᱾ ᱚᱱᱟ ᱠᱚᱥᱪᱮᱱ ᱢᱟ ᱰᱚᱵᱚᱞ ᱢᱟ ᱵᱟᱝ ᱰᱚᱵᱚᱞᱚᱜ ᱠᱟᱱᱟ ᱥᱮ᱾ ᱟᱵᱚᱣᱟᱜ ᱫᱷᱚᱨᱚᱢ ᱧᱩᱛᱩᱢ ᱫᱚ ᱪᱮᱫ ᱠᱟᱱᱟ? ᱚᱱᱟ ᱰᱚᱵᱚᱞᱚᱜ ᱜᱮᱭᱟ ᱠᱚ, ᱞᱟᱹᱭ ᱫᱚᱨᱠᱟᱨ ᱵᱟᱝ᱾ ᱮᱱᱟᱝ ᱦᱟᱹᱱᱤ ᱠᱩᱞᱤ ᱞᱮᱫᱮᱭᱟ ᱠᱚ ᱱᱚᱣᱟ᱾ ᱢᱟ, ᱯᱟᱨᱚᱢ ᱤᱫᱤ᱾ ᱱᱮᱠᱥᱴ᱾ ᱦᱮᱸ, ᱥᱚᱦᱨᱟᱭ ᱫᱚ ᱛᱤᱱᱟᱹᱜ ᱫᱤᱱ ᱵᱚ ᱢᱟᱱᱟᱣᱟ? ᱵᱟᱥ, ᱱᱚᱣᱟ ᱫᱚ ᱵᱷᱟᱹᱜᱤ ᱠᱚᱥᱪᱮᱱ᱾ ᱢᱟ, ᱯᱟᱨᱚᱢ ᱤᱫᱤ ᱵᱤᱱ, ᱩᱱᱟᱹᱜ ᱡᱟᱹᱥᱛᱤ ᱵᱟᱭ ᱞᱟᱜᱟᱜᱼᱟ ᱱᱚᱣᱟ ᱠᱚᱨᱮ ᱫᱚ᱾ ᱱᱚᱣᱟ ᱠᱚᱨᱮ ᱫᱚ ᱡᱟᱦᱟᱸ ᱜᱮ ᱩᱱᱟᱹᱜ ᱫᱤᱱ ᱫᱚ ᱵᱟᱭ ᱞᱟᱜᱟᱜᱼᱟ᱾ ᱟᱪᱪᱷᱟ᱾ ᱟᱹᱞᱤᱧᱟᱜ ᱧᱩᱛᱩᱢ ᱫᱚ ᱯᱩᱨᱱᱤᱢᱟ ᱵᱟᱥᱠᱮ ᱟᱨ ᱟᱹᱛᱩ ᱛᱟᱹᱞᱤᱧ ᱫᱚ ᱯᱟᱛᱟ ᱯᱩᱠᱷᱩᱨᱤᱭᱟᱹ᱾ ᱟᱪᱪᱷᱟ, ᱢᱮᱲᱦᱮᱫ ᱥᱟᱠᱟᱢ ᱨᱮ ᱛᱤᱱᱟᱹᱜ ᱴᱤ ᱜᱟᱨ ᱛᱟᱦᱮᱱᱟ? ᱪᱮᱫ ᱠᱚᱥᱪᱮᱱ ᱠᱩᱞᱤ ᱠᱮᱫᱟ? ᱱᱚᱣᱟ ᱫᱚ ᱦᱟᱨᱰ ᱮᱱᱟ, ᱟᱹᱰᱤ ᱦᱟᱨᱰ ᱮᱱᱟ᱾ ᱱᱚᱣᱟ ᱫᱚ ᱵᱟᱹᱦᱩ ᱠᱩᱲᱤ ᱵᱟᱠᱷᱨᱟ, ᱱᱚᱣᱟ ᱫᱚ ᱵᱟᱹᱦᱩ ᱠᱩᱲᱤ ᱵᱟᱠᱷᱨᱟ ᱪᱮᱫ? ᱱᱚᱣᱟ ᱫᱚ ᱱᱩᱠᱩ ᱫᱚ ᱵᱟᱝ᱾ ᱢᱮᱲᱦᱮᱫ ᱥᱟᱠᱟᱢ ᱨᱮ ᱛᱤᱱᱟᱹᱜ ᱴᱤ ᱜᱟᱨ ᱛᱟᱦᱮᱱᱟ? ᱟᱹᱞᱤᱧ ᱯᱟᱦᱴᱟ ᱠᱷᱚᱱ ᱟᱨ ᱢᱤᱫᱴᱟᱝ ᱢᱮᱱᱟᱜᱼᱟ᱾ ᱟᱞᱚᱢ ᱵᱚᱛᱚᱨᱚᱜᱼᱟ᱾ ᱵᱚᱸᱜᱟ ᱵᱩᱨᱩᱣᱟᱜ ᱦᱤᱡᱩᱜ ᱥᱮᱱᱚᱜ ᱦᱚᱨ ᱫᱚ ᱪᱮᱫ ᱠᱟᱱᱟ? ᱵᱚᱸᱜᱟ ᱵᱩᱨᱩᱣᱟᱜ ᱦᱤᱡᱩᱜ ᱥᱮᱱᱚᱜ ᱦᱚᱨ ᱫᱚ ᱪᱮᱫ ᱵᱚ ᱢᱮᱛᱟᱜᱼᱟ? ᱚᱱᱟ ᱛᱮᱜᱮ ᱠᱚ ᱨᱟᱠᱟᱵᱼᱟ᱾ ᱤᱧ ᱦᱚᱸ ᱵᱟᱝ ᱵᱟᱲᱟᱭ᱾ ᱮᱱᱥᱟᱨ ᱫᱚ ᱞᱟᱹᱭ ᱛᱚᱨᱟ ᱠᱟᱜ ᱵᱤᱱ ᱞᱟᱥᱴ᱾ ᱛᱚᱲᱮ ᱥᱩᱛᱟᱹᱢ, ᱛᱚᱲᱮ ᱥᱩᱛᱟᱹᱢ, ᱛᱚᱲᱮ ᱥᱩᱛᱟᱹᱢ᱾ ᱥᱮᱨᱮᱧ ᱨᱮ ᱢᱮᱱᱟᱜ ᱫᱚ, ᱛᱚᱲᱮ ᱥᱩᱛᱟᱹᱢ ᱛᱮ ᱜᱚᱸᱥᱟᱭ ᱠᱚ ᱟᱬᱜᱚ ᱨᱟᱠᱟᱵᱼᱟ, ᱢᱮᱱ ᱫᱚᱠᱚ ᱦᱮᱸ ᱪᱮ? ᱛᱚᱲᱮ ᱥᱩᱛᱟᱹᱢ᱾ ᱚᱠᱟ ᱵᱚᱱ ᱢᱮᱛᱟᱜ ᱠᱟᱱᱟ? ᱚᱱᱟ ᱫᱚ ᱨᱟᱸᱪᱤ᱾ ᱛᱤᱱᱟᱹᱜ ᱥᱟᱞ ᱨᱮ ᱚᱞᱪᱤᱠᱤ ᱩᱪᱷᱟᱹᱱ ᱞᱮᱱᱟ? ᱚᱱᱟ ᱫᱚ ᱦᱩᱭᱩᱜ ᱠᱟᱱᱟ 1925᱾ ᱟᱵᱚᱣᱟᱜ ᱫᱷᱚᱨᱚᱢ ᱧᱩᱛᱩᱢ ᱫᱚ ᱪᱮᱫ ᱠᱟᱱᱟ? ᱥᱟᱨᱱᱟ᱾ ᱟᱵᱚᱣᱟᱜ ᱫᱷᱚᱨᱚᱢ ᱛᱷᱟᱱ ᱫᱚ ᱪᱮᱫ ᱵᱚ ᱢᱮᱛᱟᱜ ᱠᱟᱱᱟ? ᱡᱟᱦᱮᱨ ᱜᱟᱲ᱾ ᱠᱩᱞᱤᱭᱮ ᱠᱟᱱᱟ, ᱠᱩᱞᱤᱭᱮ ᱠᱟᱱᱟ ᱢᱤᱫ ᱫᱷᱟᱣ᱾ ᱠᱩᱲᱤ ᱦᱚᱯᱚᱱ ᱠᱮᱪᱟᱜ ᱡᱚᱦᱟᱨ ᱫᱚ ᱚᱠᱚᱭ ᱠᱚ ᱡᱚᱦᱟᱨ ᱟᱠᱚᱣᱟ? ᱵᱚᱠᱚ ᱡᱟᱶᱟᱭ᱾ ᱦᱟᱱᱛᱮ ᱨᱮ ᱪᱟᱞᱟᱣ ᱠᱟᱛᱮ ᱵᱚᱸᱜᱟ ᱵᱩᱨᱩᱣᱟᱜ ᱦᱤᱡᱩᱜ ᱥᱮᱱᱚᱜ ᱦᱚᱨ ᱫᱚ ᱪᱮᱫ ᱵᱚ ᱢᱮᱛᱟᱜ ᱠᱟᱱᱟ? ᱩᱱᱤ ᱫᱚ ᱵᱟᱠᱚ ᱠᱩᱞᱤ ᱟᱠᱟᱫᱮ ᱫᱚ᱾ ᱛᱚᱲᱮ᱾ ᱵᱟᱹᱨᱦᱟᱹᱭ ᱛᱮᱠᱚ ᱟᱬᱜᱚᱱᱟ᱾ ᱟᱹᱞᱤᱧᱟᱜ ᱠᱚᱥᱪᱮᱱ ᱨᱮᱱᱟᱜ ᱟᱱᱥᱟᱨ ᱞᱤᱧ ᱞᱟᱹᱭ ᱮᱫᱟ, ᱡᱟᱦᱟᱸ ᱠᱚ ᱵᱟᱯᱮ ᱞᱟᱹᱭ ᱫᱟᱲᱮ ᱠᱟᱣᱫᱟ᱾ ᱛᱚᱵᱮ ᱯᱟᱹᱨᱥᱤ ᱥᱤᱧ ᱪᱟᱸᱫᱚ ᱫᱚ ᱟᱵᱚ ᱯᱚᱱᱰᱤᱛ ᱨᱚᱜᱷᱩᱱᱟᱛᱷ ᱢᱩᱨᱢᱩ ᱵᱚ ᱢᱮᱛᱟᱭ ᱠᱟᱱᱟ᱾ ᱚᱱᱟ ᱠᱟᱛᱮ ᱥᱚᱦᱨᱟᱭ ᱫᱚ ᱛᱤᱱᱟᱹᱜ ᱫᱤᱱ ᱵᱚ ᱢᱟᱱᱟᱣᱟ? ᱥᱚᱦᱨᱟᱭ ᱫᱚ ᱟᱵᱚ 5 ᱢᱟᱦᱟ ᱵᱚ ᱢᱟᱱᱟᱣᱟ, ᱡᱟᱦᱟᱸ ᱫᱚᱵᱚ ᱢᱮᱱᱟ 5 ᱢᱟᱦᱟ, ᱢᱟᱱᱮ ᱦᱟᱹᱛᱤ ᱞᱮᱠᱟᱱ ᱯᱚᱨᱚᱵᱽ ᱥᱮ, ᱡᱟᱦᱟᱸ ᱟᱹᱰᱤ ᱢᱟᱨᱟᱝ ᱢᱟᱨᱟᱝ ᱟᱹᱰᱤ ᱫᱤᱱ ᱦᱩᱭᱩᱜᱼᱟ, ᱛᱚ 5 ᱫᱤᱱ ᱵᱚ ᱢᱟᱱᱟᱣᱟ᱾ ᱟᱨ ᱢᱮᱲᱦᱮᱫ ᱥᱟᱠᱟᱢ ᱨᱮᱫᱚ ᱯᱮᱭᱟ ᱜᱟᱨ ᱛᱟᱦᱮᱱᱟ᱾ ᱵᱤᱡᱳᱲ ᱯᱮᱭᱟ ᱠᱚ ᱢᱮᱱ ᱠᱟᱜᱼᱟ᱾ ᱚᱱᱟ ᱠᱟᱛᱷᱟ ᱵᱟᱹᱱᱩᱜ ᱛᱮ ᱵᱤᱡᱳᱲ ᱩᱱᱟᱹᱜ ᱫᱚ ᱵᱟᱝ᱾ ᱤᱱᱟᱹᱜ ᱜᱮ ᱟᱞᱮᱭᱟᱜ ᱠᱚᱥᱪᱮᱱ ᱫᱚ ᱛᱟᱦᱮᱸ ᱠᱟᱱᱟ᱾ ᱛᱚ, ᱱᱚᱜᱼᱚ ᱱᱚᱝᱠᱟ ᱦᱟᱸᱜ ᱱᱩᱠᱩ ᱵᱤᱴᱤ ᱛᱟᱠᱚ ᱦᱟᱸᱜ ᱟᱨ ᱢᱤᱫ ᱫᱤᱱ ᱚᱱᱠᱟ ᱜᱮ ᱦᱟᱸᱜ ᱡᱟᱦᱟᱸ ᱨᱮ ᱞᱟᱜᱽᱲᱮ ᱮᱱᱮᱡ ᱥᱮᱨᱮᱧ ᱴᱷᱮᱱ ᱟᱹᱰᱤ ᱱᱟᱯᱟᱭ ᱠᱩᱠᱞᱤ ᱠᱚ ᱫᱚᱦᱚ ᱞᱟᱜᱼᱟ ᱱᱩᱠᱩ ᱠᱚᱢᱤᱴᱤ ᱠᱚᱲᱟ ᱠᱚ, ᱠᱩᱲᱤ ᱠᱚ ᱛᱟᱵᱚᱱ᱾ ᱱᱚᱜᱼᱚᱭ ᱱᱚᱝᱠᱟ ᱟᱵᱚᱣᱟᱜ ᱥᱟᱶᱛᱟ ᱨᱤᱞᱮᱴᱮᱰ ᱠᱚᱥᱪᱮᱱ ᱠᱚᱜᱮ᱾ ᱱᱚᱜᱼᱚ ᱱᱚᱝᱠᱟ ᱱᱟᱜ ᱠᱚ ᱠᱩᱞᱤ ᱵᱟᱲᱟ ᱠᱮᱫ ᱠᱚᱣᱟ, ᱱᱚᱜᱼᱚ ᱱᱚᱝᱠᱟ ᱱᱟᱜ ᱠᱚ ᱞᱟᱹᱭ ᱵᱟᱲᱟ ᱧᱚᱜ ᱠᱮᱜᱼᱟ ᱛᱟᱵᱚᱱ ᱱᱩᱠᱩ ᱵᱤᱴᱤ ᱛᱟᱠᱚ ᱦᱚᱸ᱾ ᱵᱤᱫᱟᱹᱭ ᱵᱮᱲᱟ ᱨᱮ ᱢᱩᱪᱟᱹᱫ ᱡᱚᱦᱟᱨ ᱫᱚ ᱚᱠᱟᱨᱮ ᱡᱚᱦᱟᱨᱟ? ᱫᱤᱫᱤ, ᱫᱚᱦᱲᱟ ᱧᱚᱜ ᱵᱤᱱ᱾ ᱫᱤᱫᱤ, ᱢᱩᱪᱟᱹᱫ ᱡᱚᱦᱟᱨ ᱫᱚ ᱚᱠᱚᱭ ᱡᱚᱦᱟᱨᱟ? ᱢᱩᱪᱟᱹᱫ ᱵᱤᱫᱟᱹᱭ ᱩᱛᱟᱹᱨ ᱨᱮ᱾ ᱠᱩᱠᱞᱤ ᱫᱚᱦᱲᱟ ᱮᱢ ᱵᱤᱱ, ᱪᱮᱦᱨᱟ ᱵᱟᱭ ᱦᱩᱭ ᱞᱮᱱᱟ᱾ ᱟᱪᱪᱷᱟ, ᱠᱩᱲᱤ ᱦᱚᱯᱚᱱ ᱡᱟᱶᱟᱭ ᱚᱠᱛᱚ ᱨᱮ ᱵᱤᱫᱟᱹᱭ ᱵᱮᱲᱟ ᱨᱮ ᱢᱩᱪᱟᱹᱫ ᱡᱚᱦᱟᱨ ᱫᱚ ᱚᱠᱚᱭ ᱡᱚᱦᱟᱨᱟ? ᱵᱤᱫᱟᱹᱭ ᱚᱠᱛᱚ ᱨᱮ ᱞᱟᱥᱴ ᱡᱚᱦᱟᱨ ᱫᱚ ᱚᱠᱚᱭ ᱡᱚᱦᱟᱨᱟ? ᱦᱚᱸ, ᱦᱚᱸ, ᱦᱚᱸ᱾ ᱠᱩᱞᱦᱤ ᱢᱩᱪᱟᱹᱫ ᱨᱮᱫᱚ ᱡᱟᱸᱜᱟ ᱧᱩᱛᱩᱢ᱾ ᱵᱟᱝ, ᱤᱱᱟᱹᱜ ᱜᱮᱯᱮ ᱢᱮᱱ ᱠᱮᱜᱼᱟ, ᱵᱟᱨᱭᱟ ᱠᱚᱥᱪᱮᱱ ᱛᱤᱱᱟᱹᱜ? ᱵᱟᱝ, ᱟᱫᱚ ᱮᱦᱚᱵ ᱡᱟᱦᱟᱸᱭ ᱢᱮᱱ ᱠᱮᱜᱼᱟ, ᱩᱱᱤ ᱴᱷᱤᱠ ᱜᱮ ᱥᱟᱵ ᱦᱩᱭᱩᱜ ᱛᱟᱵᱚᱱᱟ᱾ ᱦᱟᱱᱟ ᱫᱚ ᱟᱨ ᱠᱟᱰᱟ ᱰᱟᱦᱟᱨ ᱫᱚ ᱛᱤᱥ ᱵᱚᱱ ᱧᱟᱢᱟ? ᱪᱮᱫ ᱵᱤᱱ ᱞᱟᱹᱭ ᱠᱮᱫᱟ? ᱥᱚᱠᱛᱚ ᱫᱷᱟᱨᱟ᱾ ᱥᱚᱠᱛᱚ ᱫᱷᱟᱨᱟ᱾ ᱢᱟᱭᱤᱠ ᱮᱢᱟᱭ ᱢᱮ᱾ ᱢᱟᱭᱤᱠ ᱮᱢᱟᱭ ᱢᱮ᱾ ᱥᱚᱨᱦᱟᱭ᱾ ᱦᱟᱹᱱᱤ ᱢᱟ ᱵᱟᱭ ᱞᱟᱹᱭ ᱞᱟᱜᱼᱟᱭ ᱞᱟᱹᱭ᱾ ᱱᱤᱛᱚᱜ ᱱᱩᱠᱤᱱ ᱵᱤᱴᱤ ᱛᱟᱹᱠᱤᱱ ᱠᱚ ᱮᱢ ᱪᱟᱞ ᱟᱹᱠᱤᱱ ᱠᱟᱱᱟ, ᱱᱚᱣᱟ ᱛᱟᱨᱟ ᱯᱮ ᱧᱮᱞ ᱫᱟᱲᱮᱭᱟᱜ ᱠᱟᱱᱟ ᱛᱟᱵᱚᱱ᱾ ᱱᱚᱜᱼᱚ ᱱᱚᱝᱠᱟ ᱰᱨᱮᱥᱤᱝ ᱛᱟᱵᱚᱱ ᱧᱮᱞ ᱫᱟᱲᱮᱭᱟᱜ ᱠᱟᱱ ᱜᱮᱭᱟ ᱯᱮ᱾ ᱱᱚᱣᱟ ᱫᱚ ᱦᱟᱸᱜ ᱛᱟᱵᱚᱱ ᱱᱟᱯᱟᱭ ᱞᱩᱦᱩᱠ ᱨᱮᱱᱟᱜ ᱥᱤᱨᱯᱟᱹ ᱠᱟᱱᱟ, ᱯᱨᱟᱭᱤᱡᱽ ᱠᱟᱱᱟ᱾ ᱟᱹᱰᱤ ᱱᱟᱯᱟᱭ ᱜᱮ ᱦᱟᱸᱜ ᱠᱚ ᱮᱢ ᱪᱟᱞ ᱠᱮᱜᱼᱟ ᱛᱟᱵᱚᱱ, ᱧᱮᱞ ᱫᱟᱲᱮᱭᱟᱜ ᱠᱟᱱ ᱜᱮᱭᱟ᱾ ᱛᱮᱦᱮᱧ ᱱᱚᱰᱮ ᱢᱤᱫ ᱧᱤᱫᱟᱹ ᱮᱱᱮᱡ ᱥᱮᱨᱮᱧ ᱨᱟᱹᱥᱠᱟᱹ ᱥᱟᱶᱛᱮ ᱛᱮᱦᱮᱧ ᱱᱩᱱᱟᱹᱜ ᱢᱟᱨᱟᱝ ᱥᱤᱨᱯᱟᱹᱢ ᱧᱟᱢ ᱠᱮᱜᱼᱟ, ᱟᱫᱚ ᱪᱮᱫ ᱞᱮᱠᱟᱢ ᱵᱩᱡᱷᱟᱹᱣ ᱠᱮᱜᱼᱟ? ᱱᱟᱥᱮᱱᱟᱜ ᱠᱟᱹᱡ ᱞᱟᱹᱭ ᱥᱚᱫᱚᱨ ᱢᱮ ᱫᱤᱥᱚᱢ ᱦᱚᱲ ᱥᱟᱢᱟᱝ ᱨᱮ᱾ ᱟᱹᱰᱤ ᱟᱹᱰᱤ ᱥᱟᱨᱦᱟᱣ ᱱᱚᱣᱟ ᱠᱚᱢᱮᱰᱤ ᱡᱟᱦᱟᱸ ᱮᱱᱮᱡ ᱥᱮᱨᱮᱧ ᱠᱚ ᱫᱚᱦᱚ ᱞᱮᱫᱼᱟ, ᱟᱨ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ ᱡᱟᱦᱟᱸᱭ ᱠᱤ ᱡᱮ ᱟᱹᱞᱤᱧ ᱯᱷᱟᱥᱴ ᱠᱚ ᱥᱤᱞᱮᱠᱥᱚᱱ ᱟᱠᱟᱫ ᱞᱤᱧᱟ, ᱚᱱᱟ ᱠᱷᱟᱹᱛᱤᱨ ᱱᱚᱣᱟ ᱠᱚᱢᱮᱰᱤ ᱟᱹᱰᱤ ᱟᱹᱰᱤ ᱥᱟᱭ ᱥᱟᱭ ᱡᱚᱦᱟᱨ ᱞᱤᱧ ᱪᱟᱞ ᱟᱹᱠᱤᱱ ᱠᱟᱱᱟ ᱟᱹᱞᱤᱧ ᱯᱟᱦᱴᱟ ᱥᱮᱱ ᱠᱷᱚᱱ᱾ ᱟᱹᱰᱤ ᱟᱹᱰᱤ ᱥᱟᱨᱦᱟᱣ ᱠᱚᱢᱤᱴᱤ ᱯᱟᱦᱴᱟ ᱥᱮᱫ ᱠᱷᱚᱱ᱾ ᱟᱪᱪᱷᱟ, ᱟᱨ ᱢᱤᱫᱴᱟᱝ ᱠᱟᱛᱷᱟ ᱢᱟ ᱵᱟᱹᱞᱤᱧ ᱠᱩᱞᱤ ᱞᱮᱫ ᱵᱤᱱᱟ, ᱛᱮᱦᱮᱧ ᱱᱚᱰᱮ ᱜᱮᱵᱤᱱ ᱧᱟᱢ ᱟᱠᱟᱫᱼᱟ ᱮᱛᱚᱦᱚᱵ ᱥᱤᱨᱯᱟᱹ ᱪᱮ ᱟᱨ ᱮᱴᱟᱜ ᱠᱚᱨᱮ ᱵᱤᱱ ᱧᱟᱢ ᱵᱟᱲᱟ ᱞᱮᱫᱼᱟ? ᱚᱱᱠᱟ ᱫᱚ ᱯᱮ ᱡᱟᱭᱜᱟ ᱨᱮᱞᱤᱧ ᱧᱟᱢ ᱟᱠᱟᱫᱼᱟ ᱮᱛᱚᱦᱚᱵ ᱥᱤᱨᱯᱟᱹ ᱫᱚ᱾ ᱠᱷᱚᱲᱚᱝᱵᱮᱲᱟ ᱵᱤᱥᱩᱭ ᱟᱨ ᱵᱷᱩᱲᱵᱮᱲᱟ ᱟᱨ ᱫᱟᱨᱦᱟ ᱡᱤᱭᱟᱹᱲ᱾ ᱱᱚᱣᱟ ᱢᱮᱥᱟ ᱫᱚ ᱱᱟᱦᱟᱜ ᱯᱩᱱ ᱡᱟᱭᱜᱟ ᱨᱮᱵᱤᱱ ᱧᱟᱢ ᱠᱮᱜᱼᱟ ᱮᱱᱠᱷᱟᱱ᱾ ᱟᱪᱪᱷᱟ, ᱟᱹᱰᱤ ᱟᱹᱰᱤ ᱥᱟᱨᱦᱟᱣ ᱟᱞᱮ ᱠᱚᱢᱤᱴᱤ ᱯᱟᱦᱴᱟ ᱥᱮᱫ ᱠᱷᱚᱱ᱾ ᱴᱷᱤᱠ ᱜᱮᱭᱟ᱾ ᱤᱫᱤ ᱫᱟᱲᱮᱭᱟᱜᱼᱟ ᱵᱤᱱ᱾ ᱱᱤᱛᱚᱜ ᱩᱱᱠᱤᱱ ᱵᱤᱴᱤ ᱛᱟᱹᱠᱤᱱ ᱦᱟᱸᱜ ᱠᱚ ᱮᱢ ᱪᱟᱞ ᱟᱹᱠᱤᱱ ᱠᱟᱱᱟ ᱛᱟᱵᱚᱱ ᱱᱚᱣᱟ ᱫᱚ ᱫᱚᱥᱟᱨ ᱯᱨᱟᱭᱤᱡᱽ, ᱥᱮᱠᱮᱱᱰ ᱯᱨᱟᱭᱤᱡᱽ᱾ ᱛᱷᱟᱨᱰ ᱯᱨᱟᱭᱤᱡᱽ ᱞᱮᱠᱟᱛᱮ ᱵᱤᱱ ᱦᱤᱡᱩᱜᱼᱟ ᱢᱚᱢᱤᱛᱟ ᱴᱩᱰᱩ, ᱟᱹᱛᱩ ᱥᱤᱨᱤᱨᱟᱢᱯᱩᱨ᱾ ᱛᱷᱟᱨᱰ ᱯᱨᱟᱭᱤᱡᱽ᱾ ᱢᱚᱱᱮ ᱨᱮ ᱟᱢᱮᱢ ᱫᱩᱠᱩᱜᱼᱟ, ᱪᱤᱠᱟᱹᱛᱮ ᱦᱟᱹᱱᱤ ᱫᱚᱠᱚ ᱠᱩᱞᱤ ᱠᱮᱫᱮᱭᱟ, ᱤᱧ ᱴᱷᱮᱱ ᱫᱚ ᱵᱟᱠᱚ ᱠᱩᱞᱤ ᱠᱮᱫᱤᱧᱟ, ᱜᱚᱴᱟ ᱧᱤᱫᱟᱹᱧ ᱮᱱᱮᱡ ᱞᱮᱫ ᱨᱮᱦᱚᱸ᱾ ᱟᱫᱚ ᱱᱟᱥᱮᱱᱟᱜ ᱟᱢᱟᱜ ᱩᱯᱨᱩᱢ ᱥᱟᱶᱛᱮ, ᱛᱮᱦᱮᱧ ᱱᱚᱰᱮ ᱜᱮ ᱱᱚᱣᱟ ᱥᱤᱨᱯᱟᱹ ᱫᱚᱢ ᱧᱟᱢ ᱟᱠᱟᱫᱼᱟ ᱪᱮ ᱟᱨᱦᱚᱸ ᱮᱴᱟᱜ ᱠᱚᱨᱮ ᱦᱚᱸ ᱱᱚᱝᱠᱟ ᱮᱱᱮᱡ ᱥᱮᱨᱮᱧ ᱨᱟᱹᱥᱠᱟᱹ ᱛᱮ ᱥᱤᱨᱯᱟᱹ ᱠᱚᱢ ᱦᱟᱢᱮᱴ ᱟᱠᱟᱫᱼᱟ? ᱟᱫᱚ ᱟᱹᱵᱤᱱᱟᱜ ᱢᱚᱪᱟ ᱠᱷᱚᱱ ᱜᱮᱞᱮ ᱟᱸᱡᱚᱢ ᱧᱚᱜᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱢᱚᱢᱤᱛᱟ ᱵᱮᱥᱨᱟ ᱟᱨ ᱟᱹᱛᱩ ᱛᱟᱞᱮ ᱫᱚ ᱰᱩᱢᱵᱩᱨᱰᱤᱦᱟᱹ᱾ ᱢᱟᱲᱟᱝ ᱦᱚᱸ ᱯᱨᱟᱭᱤᱡᱽ ᱠᱚᱞᱤᱧ ᱧᱟᱢ ᱵᱟᱲᱟ ᱟᱠᱟᱫ ᱜᱮᱭᱟ᱾ ᱟᱸᱫᱷᱟᱨ ᱡᱩᱜᱽ ᱨᱮ ᱟᱨ ᱞᱳᱦᱟᱵᱟᱹᱲᱤ ᱟᱨ ᱥᱤᱲᱟᱹᱜᱷᱩᱴᱩ ᱨᱮ᱾ ᱱᱚᱣᱟ ᱢᱮᱥᱟ ᱫᱚ ᱯᱩᱱᱭᱟᱹ ᱜᱮ ᱱᱩᱠᱤᱱ᱾ ᱮᱱᱠᱷᱟᱱ ᱡᱟᱦᱟᱸ ᱵᱩᱡᱷᱟᱹᱜ ᱠᱟᱱᱟ, ᱟᱹᱰᱤ ᱢᱟᱨᱟᱝ ᱨᱩᱥᱤᱠᱟ ᱠᱟᱱ ᱜᱮᱭᱟ ᱵᱤᱱ᱾ ᱪᱤᱠᱟᱹᱛᱮ ᱮᱛᱚᱦᱚᱵ ᱥᱤᱨᱯᱟᱹ ᱡᱟᱦᱟᱸᱭ ᱧᱟᱢ ᱞᱮᱜᱼᱟ, ᱩᱱᱤ ᱦᱚᱸ ᱱᱚᱰᱮ ᱯᱩᱱᱟᱜ ᱥᱤᱨᱯᱟᱹ, ᱢᱟᱱᱮ ᱯᱩᱱᱟᱜ ᱥᱤᱨᱤᱭᱟᱞ ᱨᱮ ᱧᱟᱢ ᱟᱠᱟᱫ ᱟᱭ, ᱟᱨ ᱟᱹᱵᱤᱱ ᱦᱚᱸ ᱛᱮᱦᱮᱧ ᱱᱚᱰᱮ ᱯᱩᱱᱟᱜ ᱥᱤᱨᱤᱭᱟᱞ ᱨᱮᱜᱮ ᱵᱤᱱ ᱧᱟᱢ ᱟᱠᱟᱫᱼᱟ᱾ ᱟᱹᱰᱤ ᱟᱹᱰᱤ ᱥᱟᱨᱦᱟᱣ ᱠᱚᱢᱤᱴᱤ ᱯᱟᱦᱴᱟ ᱥᱮᱫ ᱠᱷᱚᱱ᱾ ᱟᱨᱦᱚᱸ ᱱᱚᱝᱠᱟ ᱜᱮ ᱟᱨᱦᱚᱸ ᱟᱵᱚ ᱮᱱᱮᱡ ᱥᱮᱨᱮᱧ ᱨᱟᱹᱥᱠᱟᱹ ᱛᱚᱸᱜᱮ ᱫᱚᱦᱚᱭ ᱵᱤᱱ ᱟᱨ ᱡᱤᱵᱚᱱ ᱛᱟᱦᱮᱱ ᱵᱷᱳᱨ ᱡᱮᱢᱚᱱ ᱟᱞᱚ ᱵᱤᱱ ᱦᱤᱲᱤᱧᱟ᱾ ᱟᱵᱚ ᱜᱤᱨᱟᱹ ᱟᱹᱛᱩ ᱠᱚᱢᱤᱴᱤ ᱡᱮᱢᱚᱱ ᱱᱚᱝᱠᱟ ᱜᱮ ᱟᱹᱵᱤᱱ ᱟᱥᱤᱥ ᱮᱢᱟ ᱠᱚᱵᱤᱱ, ᱥᱟᱨᱦᱟᱣ ᱠᱚᱵᱤᱱ, ᱱᱚᱝᱠᱟ ᱜᱮ ᱟᱨᱦᱚᱸ ᱛᱚᱸᱜᱮ ᱠᱚ ᱫᱚᱦᱚᱭ ᱢᱟ, ᱟᱨ ᱡᱮᱢᱚᱱ ᱦᱤᱡᱩᱜ ᱠᱟᱱ ᱫᱤᱱ ᱨᱮ ᱨᱟᱹᱥᱠᱟᱹ ᱠᱚ ᱫᱚᱦᱚᱭ ᱢᱟ ᱟᱨ ᱠᱚ ᱨᱟᱹᱥᱠᱟᱹ ᱦᱚᱪᱚ ᱵᱚᱱ ᱢᱟ ᱢᱮᱱᱛᱮ᱾ ᱟᱞᱮ ᱱᱚᱣᱟ ᱠᱚᱢᱤᱴᱤ ᱨᱤᱱᱤᱡ ᱥᱮᱠᱨᱮᱴᱟᱨᱤ ᱜᱳᱵᱤᱱᱫᱚ ᱥᱚᱨᱮᱱ᱾ ᱱᱚᱣᱟ ᱫᱚ ᱩᱱᱟᱹᱜ ᱥᱤᱨᱯᱟᱹ ᱨᱮᱱᱟᱜ ᱯᱨᱟᱭᱤᱡᱽ ᱠᱟᱱᱟ᱾ ᱱᱚᱣᱟ ᱥᱟᱹᱨᱤ ᱜᱮ ᱱᱟᱜ ᱠᱚ ᱮᱢ ᱪᱟᱞ ᱟᱹᱠᱤᱱ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱱᱟᱯᱟᱭ ᱞᱩᱦᱩᱠ ᱨᱮᱱᱟᱜ ᱥᱤᱨᱯᱟᱹ᱾ ᱯᱮ ᱧᱮᱞ ᱫᱟᱲᱮᱭᱟᱜ ᱠᱟᱱᱟ ᱛᱟᱵᱚᱱ ᱱᱤᱛᱚᱜ ᱱᱚᱣᱟ ᱥᱤᱨᱯᱟᱹ ᱠᱚ ᱮᱢ ᱪᱟᱞ ᱟᱹᱠᱤᱱ ᱠᱟᱱᱟ ᱛᱟᱵᱚᱱ᱾ 5 ᱱᱚᱢᱵᱚᱨ᱾ ᱟᱨ ᱱᱚᱜᱼᱚ ᱱᱚᱝᱠᱟ ᱛᱟᱵᱚᱱ ᱱᱤᱛᱚᱜ ᱡᱟᱦᱟᱸ ᱥᱤᱨᱯᱟᱹ ᱠᱚ ᱪᱟᱞᱮᱜᱼᱟ, ᱱᱚᱣᱟ ᱫᱚ ᱱᱟᱦᱟᱜ ᱛᱟᱵᱚᱱ ᱛᱩᱨᱩᱭ ᱥᱤᱨᱯᱟᱹ ᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ ᱱᱚᱜᱼᱚᱭ ᱱᱚᱣᱟ ᱥᱟᱹᱲᱤ᱾ ᱱᱤᱛᱚᱜ ᱱᱩᱠᱤᱱ ᱵᱤᱴᱤ ᱛᱟᱹᱠᱤᱱ ᱯᱮ ᱧᱮᱞ ᱫᱟᱲᱮᱭᱟᱠᱤᱱ ᱠᱟᱱ ᱜᱮᱭᱟ ᱛᱟᱵᱚᱱ, ᱱᱩᱠᱤᱱ ᱫᱚ ᱢᱤᱥ ᱜᱤᱨᱟᱹᱭ ᱱᱟᱦᱟᱜ ᱠᱚ ᱵᱟᱪᱷᱚᱱ ᱟᱠᱟᱫ ᱠᱤᱱᱟ᱾ ᱟᱨ ᱱᱚᱜᱼᱚᱭ ᱱᱚᱣᱟ ᱰᱨᱮᱥᱤᱝ ᱴᱮᱵᱩᱞ ᱱᱟᱦᱟᱜ ᱠᱚ ᱮᱢ ᱪᱟᱞ ᱟᱹᱠᱤᱱ ᱠᱟᱱᱟ ᱛᱟᱵᱚᱱ, ᱱᱤᱛᱚᱜ ᱯᱮ ᱧᱮᱞ ᱫᱟᱲᱮᱭᱟᱜ ᱠᱟᱱ ᱜᱮᱭᱟ ᱱᱚᱜᱼᱚᱭ ᱱᱚᱝᱠᱟ᱾ ᱛᱟᱵᱚᱱ ᱱᱚᱣᱟ ᱢᱤᱥ ᱜᱤᱨᱟᱹᱭ ᱨᱮᱱᱟᱜ ᱠᱟᱱ ᱜᱮᱭᱟ ᱯᱮ, ᱱᱚᱣᱟ ᱥᱟᱹᱲᱤ ᱱᱟᱦᱟᱜ ᱮᱢ ᱪᱟᱞᱟᱫ ᱠᱤᱱᱟ ᱱᱩᱠᱤᱱ, ᱧᱮᱞ ᱫᱟᱲᱮᱭᱟᱜ ᱠᱟᱱᱟ᱾ ᱱᱚᱜᱼᱚᱭ ᱱᱚᱣᱟ ᱠᱚ ᱮᱢ ᱪᱟᱞᱟᱜ, ᱧᱮᱞ ᱫᱟᱲᱮᱭᱟᱜ ᱠᱟᱱ ᱜᱮᱭᱟ ᱯᱮ᱾ ᱠᱚ ᱮᱢ ᱪᱟᱞᱟᱜ᱾ ᱛᱚ ᱱᱚᱜᱼᱚ ᱱᱚᱝᱠᱟ ᱛᱟᱵᱚᱱ ᱟᱹᱰᱤ ᱱᱟᱯᱟᱭ ᱜᱮ ᱱᱟᱦᱟᱜ ᱠᱚ ᱦᱩᱭ ᱥᱟᱹᱛ ᱦᱚᱪᱚ ᱠᱮᱜᱼᱟ ᱱᱚᱰᱮ ᱨᱮᱱ ᱠᱚᱢᱤᱴᱤ ᱠᱚᱲᱟ ᱠᱚ᱾ ᱱᱚᱜᱼᱚᱭ ᱱᱚᱝᱠᱟ ᱱᱚᱣᱟ ᱢᱟᱜ ᱢᱚᱬᱮ ᱢᱮᱨᱚᱢ ᱫᱩᱥᱩᱱ ᱩᱯᱚᱞᱚᱠᱠᱷᱮ ᱧᱤᱫᱟᱹ ᱟᱸᱜᱟ ᱵᱟᱠᱷᱨᱟ ᱞᱟᱜᱽᱲᱮ ᱮᱱᱮᱡ ᱱᱟᱦᱟᱜ ᱛᱟᱦᱮᱸ ᱞᱮᱱᱟ ᱛᱟᱵᱚ᱾ ᱚᱱᱟ ᱥᱟᱶᱛᱮ ᱢᱟᱹᱫᱟᱹᱲᱤᱭᱟᱹ ᱯᱟᱦᱴᱟ ᱦᱚᱸ ᱱᱟᱯᱟᱭ ᱱᱟᱯᱟᱭ ᱥᱤᱨᱯᱟᱹ ᱠᱚᱜᱮ ᱛᱟᱦᱮᱸ ᱞᱮᱱᱟ᱾ ᱚᱱᱟ ᱥᱟᱶᱛᱮ ᱮᱱᱮᱡ ᱟᱹᱭᱩᱨ, ᱱᱟᱯᱟᱭ ᱞᱩᱦᱩᱠ, ᱚᱱᱠᱟᱜᱮ ᱯᱨᱟᱭᱤᱡᱽ ᱠᱚ ᱥᱤᱨᱯᱟᱹ ᱠᱚ ᱱᱟᱦᱟᱜ ᱛᱟᱦᱮᱸ ᱞᱮᱱᱟ᱾ ᱛᱚ ᱱᱚᱛᱮ ᱨᱮ ᱱᱟᱦᱟᱜ ᱱᱩᱠᱤᱱ ᱵᱤᱴᱤ ᱛᱟᱹᱠᱤᱱ ᱱᱟᱦᱟᱜ ᱯᱮ ᱧᱮᱞ ᱫᱟᱲᱮᱭᱟᱠᱤᱱ ᱠᱟᱱ ᱜᱮᱭᱟ᱾ ᱱᱩᱠᱤᱱ ᱫᱚ ᱱᱟᱦᱟᱜ ᱡᱟᱦᱟᱸ ᱪᱮ ᱢᱤᱥ ᱜᱤᱨᱟᱹᱭ ᱱᱟᱦᱟᱜ ᱠᱚ ᱵᱟᱪᱷᱚᱱ ᱟᱠᱟᱫ ᱠᱤᱱᱟ᱾ ᱛᱚ ᱱᱩᱠᱤᱱ ᱥᱟᱶ ᱜᱮ ᱱᱟᱦᱟᱜ ᱵᱚ ᱜᱟᱯᱟᱞᱢᱟᱨᱟᱣ ᱧᱚᱜᱚᱜᱼᱟ, ᱚᱠᱟ ᱨᱮᱱ ᱠᱟᱱᱟ ᱠᱤᱱ ᱟᱨ ᱱᱚᱰᱮ ᱦᱮᱡ ᱠᱟᱛᱮ ᱪᱮᱫ ᱞᱮᱠᱟ ᱨᱟᱹᱥᱠᱟᱹ ᱨᱟᱹᱥᱤ ᱠᱚ ᱱᱟᱦᱟᱜ ᱠᱤᱱ ᱵᱩᱡᱷᱟᱹᱣᱮᱫᱼᱟ ᱪᱮ ᱵᱟᱝᱟ᱾ ᱛᱚ ᱯᱳᱭᱞᱳ ᱨᱮᱫᱚ ᱵᱤᱴᱤ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱢᱟᱨᱟᱝ ᱠᱷᱮᱸᱰᱚᱝ᱾ ᱟᱪᱪᱷᱟ, ᱛᱚ ᱱᱚᱜᱼᱚᱭ ᱱᱚᱝᱠᱟ ᱱᱟᱦᱟᱜ ᱱᱚᱰᱮ ᱱᱟᱦᱟᱜ ᱵᱤᱱ ᱦᱮᱡ ᱟᱠᱟᱱᱟ ᱱᱚᱣᱟ ᱜᱤᱨᱟᱹᱭ ᱛᱮ, ᱱᱚᱰᱮ ᱫᱚ ᱚᱠᱟ ᱞᱮᱠᱟ ᱯᱮᱲᱟ ᱫᱚ? ᱡᱷᱤ ᱚᱲᱟᱜ᱾ ᱡᱷᱤ ᱚᱲᱟᱜ? ᱦᱳᱭ᱾ ᱟᱪᱪᱷᱟ, ᱟᱨ ᱱᱚᱜᱼᱚᱭ ᱱᱚᱝᱠᱟ ᱱᱚᱣᱟ ᱢᱟᱜ ᱢᱚᱬᱮ ᱢᱮᱨᱚᱢ ᱫᱚᱥᱚᱱ ᱡᱤᱞ ᱡᱚᱢ ᱱᱟᱦᱟᱜ ᱵᱤᱱ ᱦᱮᱡ ᱟᱠᱟᱱᱟ, ᱛᱚ ᱚᱠᱟ ᱞᱮᱠᱟ ᱚᱱᱠᱟ ᱡᱤᱞ ᱡᱚᱢ ᱠᱚ ᱱᱟᱯᱟᱭ ᱫᱷᱟᱨᱟ ᱜᱮ ᱦᱩᱭ ᱥᱟᱹᱛ ᱮᱱᱟ, ᱢᱟᱱᱮ ᱥᱟᱯᱷᱤᱥᱤᱭᱮᱱᱴ ᱫᱷᱟᱨᱟ ᱠᱚ ᱮᱢ ᱵᱟᱲᱟᱣᱟᱫ ᱵᱤᱱᱟ ᱪᱮ ᱚᱠᱟ ᱞᱮᱠᱟ? ᱦᱳᱭ, ᱱᱟᱯᱟᱭ ᱜᱮ᱾ ᱱᱟᱯᱟᱭ ᱜᱮ? ᱦᱳᱭ᱾ ᱟᱪᱪᱷᱟ, ᱟᱨ ᱟᱹᱵᱤᱱ ᱢᱟ ᱱᱟᱦᱟᱜ ᱢᱤᱥ ᱜᱤᱨᱟᱹᱭ ᱱᱟᱦᱟᱜ ᱠᱚ ᱵᱟᱪᱷᱚᱱ ᱟᱠᱟᱫ ᱵᱤᱱᱟ ᱪᱮ? ᱦᱳᱭ᱾ ᱟᱪᱪᱷᱟ, ᱛᱚ ᱪᱮᱫ ᱯᱨᱟᱭᱤᱡᱽ ᱵᱤᱱ ᱧᱟᱢ ᱟᱠᱟᱫᱼᱟ? Dressing table. Dressing table? ᱦᱳᱭ᱾ ᱡᱟᱦᱳ, ᱟᱹᱰᱤ ᱱᱟᱯᱟᱭ ᱠᱟᱛᱷᱟ ᱠᱟᱱ ᱜᱮ ᱛᱟᱵᱚᱱ ᱱᱚᱜᱼᱚᱭ ᱱᱚᱝᱠᱟ ᱡᱮ ᱢᱤᱥ ᱜᱤᱨᱟᱹᱭ ᱱᱟᱦᱟᱜ ᱠᱚ ᱵᱟᱪᱷᱚᱱ ᱞᱮᱫᱮᱭᱟ ᱟᱨ ᱚᱱᱟ ᱥᱤᱨᱯᱟᱹ ᱱᱟᱦᱟᱜ ᱠᱚ ᱮᱢ ᱪᱟᱞ ᱟᱫᱮᱭᱟ᱾ ᱛᱚ ᱱᱚᱣᱟ ᱢᱟᱲᱟᱝ ᱚᱱᱠᱟ ᱮᱴᱟᱜ ᱠᱚᱨᱮ ᱵᱤᱱ ᱧᱟᱢ ᱵᱟᱲᱟ ᱟᱠᱟᱫᱼᱟ ᱱᱚᱝᱠᱟ ᱢᱤᱥ ᱤᱫᱤ ᱠᱟᱛᱮ ᱡᱟᱦᱟᱸ ᱛᱤᱱᱟᱹᱜ ᱠᱚ ᱫᱚᱦᱚᱭᱟ, ᱦᱳᱭᱛᱳ ᱢᱤᱥ ᱨᱤᱞᱮᱴᱮᱰ ᱱᱟᱦᱟᱜ ᱠᱚ ᱫᱚᱦᱚᱭᱟ, ᱚᱱᱠᱟᱱᱟᱜ ᱠᱚ ᱧᱟᱢ ᱵᱟᱲᱟ ᱟᱠᱟᱫᱼᱟ ᱮᱴᱟᱜ ᱠᱚᱨᱮ ᱪᱮ ᱵᱟᱝ ᱜᱮ? ᱦᱳᱭ, ᱢᱤᱥ ᱩᱛᱟᱹᱨ ᱫᱚ ᱵᱟᱝ ᱜᱮ᱾ ᱟᱪᱪᱷᱟ᱾ ᱱᱤᱝᱠᱟᱹ ᱜᱮ᱾ ᱟᱪᱪᱷᱟ, ᱱᱚᱝᱠᱟ ᱜᱮ ᱢᱟᱱᱮ ᱥᱤᱨᱯᱟᱹ ᱠᱚᱵᱤᱱ ᱧᱟᱢ ᱵᱟᱲᱟ ᱟᱠᱟᱫᱼᱟ? ᱦᱳᱭ᱾ ᱟᱪᱪᱷᱟ, ᱛᱚ ᱜᱚᱴᱟ ᱧᱤᱫᱟᱹ ᱞᱮᱠᱟ ᱫᱷᱟᱨᱟ ᱜᱮ ᱮᱱᱮᱡ ᱠᱚᱫᱚ ᱦᱩᱭᱱᱟ? ᱦᱳᱭ᱾ ᱛᱚ ᱚᱠᱟ ᱞᱮᱠᱟ ᱚᱱᱠᱟ ᱨᱮᱭᱟᱲ ᱠᱚ ᱞᱟᱸᱜᱟ ᱠᱚ ᱚᱱᱠᱟ ᱵᱩᱡᱷᱟᱹᱣ ᱵᱟᱲᱟ ᱞᱮᱱᱟ ᱪᱮ ᱵᱟᱝ ᱜᱮ? ᱦᱳᱭ, ᱨᱮᱭᱟᱲ ᱫᱚ ᱨᱮᱭᱟᱲ ᱜᱮ᱾ ᱟᱪᱪᱷᱟ, ᱛᱚ ᱢᱟᱱᱮ ᱨᱟᱹᱥᱠᱟᱹ ᱡᱟᱞᱟ ᱛᱮ ᱱᱟᱜ ᱢᱟᱱᱮ ᱟᱸᱜᱟ ᱠᱮᱫ ᱜᱮᱭᱟ ᱵᱚᱱ᱾ ᱦᱳᱭ᱾ ᱦᱳᱭ, ᱟᱹᱰᱤ ᱱᱟᱯᱟᱭ ᱠᱟᱛᱷᱟ ᱜᱮ᱾ ᱟᱵᱚᱣᱟᱜ ᱡᱟᱦᱟᱸ ᱱᱚᱣᱟ ᱮᱱᱮᱡ ᱥᱮᱨᱮᱧ ᱢᱮᱱᱟᱜ ᱟᱠᱟᱫᱼᱟ ᱛᱟᱵᱚ, ᱟᱵᱚᱣᱟᱜ ᱱᱚᱜᱼᱚᱭ ᱱᱚᱣᱟ ᱢᱟᱜ ᱢᱚᱬᱮ ᱛᱤᱱᱟᱹᱜ ᱜᱮ ᱢᱮᱱᱟᱜ ᱟᱠᱟᱫᱼᱟ, ᱵᱚᱸᱜᱟ ᱵᱩᱨᱩ ᱠᱚᱨᱮ ᱜᱮ ᱱᱚᱜᱼᱚ ᱱᱚᱝᱠᱟ ᱟᱵᱚ ᱢᱟ ᱱᱟᱜ ᱵᱚ ᱮᱱᱮᱡ ᱥᱮᱨᱮᱧᱟ ᱟᱵᱚᱣᱟᱜ ᱥᱟᱶᱛᱟ ᱨᱮᱱᱟᱜ ᱦᱚᱨᱚᱜ ᱵᱟᱸᱫᱮ ᱠᱟᱛᱮᱫ ᱜᱮ᱾ ᱛᱚ ᱱᱚᱰᱮ ᱨᱮᱱ ᱠᱚᱢᱤᱴᱤ ᱠᱚᱲᱟ ᱠᱚᱣᱟᱜ ᱡᱟᱦᱟᱸ ᱛᱤᱱᱟᱹᱜ ᱚᱨᱜᱟᱱᱟᱭᱤᱡᱽ ᱟᱠᱟᱫ ᱠᱚ, ᱡᱟᱦᱟᱸ ᱛᱤᱱᱟᱹᱜ ᱠᱚ ᱥᱟᱡᱟᱣ ᱥᱟᱯᱲᱟᱣ ᱟᱠᱟᱫ, ᱟᱠᱷᱲᱟ ᱦᱩᱭᱮᱱ ᱟᱨ ᱵᱟᱝ ᱱᱟᱜ ᱡᱟᱦᱟᱸ ᱛᱤᱱᱟᱹᱜ ᱜᱮ ᱟᱹᱛᱩ ᱠᱚ ᱴᱚᱞᱟ ᱠᱚ, ᱚᱠᱟ ᱞᱮᱠᱟ ᱵᱤᱱ ᱵᱩᱡᱷᱟᱹᱣᱮᱫᱼᱟ ᱛᱟᱠᱚ? ᱱᱟᱯᱟᱭ ᱜᱮ᱾ ᱱᱟᱯᱟᱭ ᱜᱮ? ᱦᱳᱭ᱾ ᱟᱪᱪᱷᱟ, ᱟᱨ ᱪᱮᱫ ᱥᱟᱨᱦᱟᱣ ᱵᱤᱱ ᱮᱢᱟ ᱠᱚᱣᱟ ᱱᱚᱰᱮ ᱨᱮᱱ ᱠᱚᱢᱤᱴᱤ ᱠᱚᱲᱟ ᱠᱚ, ᱱᱚᱜᱼᱚᱭ ᱱᱚᱝᱠᱟ ᱱᱟᱜ ᱟᱹᱵᱤᱱᱟᱜ ᱠᱚ ᱵᱟᱪᱷᱚᱱ ᱠᱮᱫ ᱵᱤᱱᱟ ᱢᱤᱥ ᱜᱤᱨᱟᱹᱭ? ᱟᱹᱰᱤ ᱟᱹᱰᱤ ᱥᱟᱨᱦᱟᱣ ᱞᱤᱧ ᱮᱢᱟ ᱠᱚᱣᱟ᱾ ᱟᱹᱰᱤ ᱟᱹᱰᱤ ᱥᱟᱨᱦᱟᱣ᱾ ᱦᱳᱭ᱾ ᱟᱪᱪᱷᱟ, ᱛᱚ ᱱᱚᱝᱠᱟ ᱜᱮ ᱱᱟᱜ ᱡᱩᱫᱤ ᱟᱨᱦᱚᱸ ᱱᱚᱣᱟ ᱢᱚᱬᱮ ᱥᱮᱨᱢᱟ ᱯᱚᱨᱮ ᱢᱟᱜ ᱢᱚᱬᱮ ᱢᱮᱨᱚᱢ ᱫᱚᱥᱚᱱ ᱥᱟᱶᱛᱮ ᱱᱟᱜ ᱱᱚᱝᱠᱟ ᱜᱮ ᱞᱟᱜᱽᱲᱮ ᱮᱱᱮᱡ ᱥᱮᱨᱮᱧ ᱠᱚ ᱱᱟᱜ ᱠᱚ ᱦᱩᱭ ᱥᱟᱹᱛ ᱦᱚᱪᱚᱭᱟ ᱱᱚᱰᱮ ᱨᱮᱱ ᱠᱚᱢᱤᱴᱤ ᱠᱚᱲᱟ ᱠᱚ, ᱟᱨ ᱱᱟᱜ ᱠᱚ ᱱᱮᱣᱛᱟ ᱵᱟᱨᱛᱮ ᱵᱤᱱᱟ, ᱮᱱᱠᱷᱟᱱ ᱫᱚ ᱱᱟᱜ ᱵᱤᱱ ᱦᱤᱡᱩᱜ ᱠᱟᱱᱟ ᱪᱮ ᱵᱟᱝ ᱜᱮ? ᱦᱤᱡᱩᱜ ᱟᱹᱞᱤᱧ᱾ ᱦᱤᱡᱩᱜ ᱵᱤᱱ᱾ ᱱᱚᱜᱼᱚ ᱱᱚᱝᱠᱟ ᱟᱹᱰᱤ ᱱᱟᱯᱟᱭ ᱱᱟᱯᱟᱭ ᱥᱤᱨᱯᱷᱟᱹ ᱠᱚ, ᱯᱨᱟᱭᱤᱡᱽ ᱠᱚᱜᱮ ᱱᱟᱜ ᱠᱚ ᱫᱚᱦᱚ ᱟᱠᱟᱫᱼᱟ᱾ ᱚᱱᱟ ᱥᱟᱶᱛᱮ ᱟᱹᱛᱩ ᱠᱚ, ᱴᱚᱞᱟ ᱠᱚ, ᱟᱠᱷᱲᱟ ᱠᱚ ᱱᱚᱜᱼᱚ ᱱᱚᱝᱠᱟ ᱟᱹᱰᱤ ᱱᱟᱯᱟᱭ ᱜᱮ ᱱᱟᱜ ᱠᱚ ᱥᱟᱡᱟᱣᱮᱫᱼᱟ᱾ ᱥᱮᱴᱮᱨᱚᱜ ᱜᱮᱭᱟ ᱪᱮ ᱵᱤᱱ? ᱦᱳᱭ᱾ ᱥᱮᱴᱮᱨᱚᱜ ᱟᱵᱤᱱ᱾ ᱟᱨ ᱦᱳᱭ᱾ ᱚᱞ ᱯᱟᱲᱦᱟᱣ ᱠᱚᱫᱚ ᱛᱤᱱᱟᱹᱜ ᱥᱟᱺᱜᱤᱧ? ᱜᱨᱮᱡᱩᱭᱮᱥᱚᱱ ᱠᱚᱢᱯᱞᱤᱴ ᱟᱠᱟᱫ ᱞᱤᱧ᱾ ᱟᱪᱪᱷᱟ, ᱛᱚ ᱟᱵᱚᱣᱟᱜ ᱢᱤᱫᱴᱟᱝ ᱚᱱᱠᱟ ᱜᱮ ᱢᱮᱱᱟᱜ ᱟᱠᱟᱫ ᱯᱟᱲᱦᱟᱣ, ᱡᱟᱦᱟᱸ ᱪᱮ ᱚᱞᱪᱤᱠᱤ ᱵᱚ ᱢᱮᱛᱟᱜᱟᱜ ᱠᱟᱱᱟ, ᱛᱚ ᱚᱱᱟ ᱠᱚᱫᱚ ᱚᱱᱠᱟᱱᱟᱜ ᱵᱤᱱ ᱥᱮᱬᱟ ᱟᱠᱟᱫ ᱪᱮ ᱵᱟᱝᱜᱮ? ᱵᱟᱝᱜᱮ᱾ ᱵᱟᱝᱜᱮ? ᱵᱟᱝᱟ᱾ ᱟᱪᱪᱷᱟ, ᱪᱮᱫ ᱦᱚᱸ ᱵᱟᱝ ᱠᱟᱱᱟ, ᱱᱤᱛᱚᱜ ᱱᱟᱜ ᱢᱟᱱᱮ ᱵᱟᱹᱵᱤᱱ ᱵᱟᱲᱟᱭ ᱟᱠᱟᱫ ᱨᱮᱦᱚᱸ ᱚᱱᱟ ᱫᱚ ᱪᱮᱫᱚᱜ ᱵᱤᱱ ᱜᱮ, ᱪᱮᱫᱟᱜ ᱥᱮ ᱚᱱᱟ ᱫᱚ ᱟᱵᱚᱣᱟᱜ ᱩᱯᱨᱩᱢ ᱠᱟᱱᱟ, ᱡᱟᱦᱟᱸ ᱞᱮᱠᱟ ᱠᱚ ᱢᱮᱱᱟ ᱟᱵᱚᱣᱟᱜ ᱚᱱᱟ ᱫᱚ ᱟᱹᱫᱤᱢ ᱠᱚᱣᱟᱜ ᱢᱮᱫ ᱠᱟᱱᱟ ᱪᱮ? ᱦᱳᱭ᱾ ᱦᱳᱭ, ᱚᱱᱟ ᱠᱚᱫᱚ ᱱᱤᱦᱟᱹᱛᱤ ᱪᱮᱫᱚᱜ ᱢᱟᱜᱮ᱾ ᱟᱵᱚ ᱚᱱᱟ ᱚᱞᱪᱤᱠᱤ ᱵᱚ ᱪᱮᱫ ᱞᱮᱱᱠᱷᱟᱱ ᱚᱱᱟ ᱨᱮᱜᱮ ᱢᱟᱱᱮ ᱡᱟᱦᱟᱸ ᱛᱤᱱᱟᱹᱜ ᱜᱮ ᱱᱚᱰᱮ ᱠᱚ ᱟᱯᱮ ᱠᱚᱠᱚ ᱠᱩᱠᱞᱤ ᱠᱮᱫ ᱯᱮᱜᱮᱭᱟ, ᱚᱱᱟ ᱵᱷᱤᱛᱤᱨ ᱠᱷᱚᱱ ᱜᱮ ᱟᱹᱰᱤ ᱜᱟᱱ ᱜᱮ ᱦᱮᱡ ᱟᱠᱟᱱᱟ᱾ ᱟᱯᱮ ᱚᱞᱪᱤᱠᱤ ᱯᱮ ᱪᱮᱫ ᱞᱮᱱᱠᱷᱟᱱ ᱢᱟᱱᱮ ᱡᱟᱦᱟᱸ ᱛᱤᱱᱟᱹᱜ ᱜᱮ ᱟᱵᱚᱣᱟᱜ ᱢᱮᱱᱟᱜ ᱟᱠᱟᱫ, ᱟᱵᱚ ᱥᱟᱶᱛᱟ ᱨᱤᱞᱮᱴᱮᱰ, ᱥᱟᱶᱛᱟ ᱤᱫᱤ ᱠᱟᱛᱮ ᱡᱟᱦᱟᱸ ᱛᱤᱱᱟᱹᱜ ᱜᱮ ᱠᱟᱛᱷᱟ ᱠᱚ ᱢᱮᱱᱟᱜ ᱟᱠᱟᱫ, ᱡᱚᱛᱚ ᱚᱱᱟ ᱠᱚᱨᱮ ᱜᱮ ᱢᱮᱱᱟᱜ ᱟᱠᱟᱫ᱾ ᱚᱱᱟ ᱠᱚᱫᱚ ᱱᱤᱦᱟᱹᱛᱤ ᱪᱮᱫ ᱫᱚᱨᱠᱟᱨ ᱜᱮ, ᱚᱞᱪᱤᱠᱤ ᱠᱚᱫᱚ, ᱦᱳᱭ ᱪᱮ? ᱦᱳᱭ᱾ ᱛᱚ ᱟᱵᱚᱣᱟᱜ ᱢᱟ ᱟᱭᱢᱟ ᱞᱮᱠᱟᱱ ᱮᱱᱮᱡ ᱥᱮᱨᱮᱧ ᱠᱚ ᱢᱮᱱᱟᱜᱼᱟ, ᱛᱚ ᱚᱱᱟ ᱠᱚᱫᱚ ᱱᱟᱦᱟᱜ ᱚᱱᱠᱟ ᱱᱟᱦᱟᱜ ᱵᱤᱱ ᱥᱮᱬᱟ ᱟᱠᱟᱫᱼᱟ ᱪᱮ ᱵᱟᱝᱜᱮ? ᱦᱳᱭ, ᱱᱟᱥᱮ ᱵᱟᱰᱟᱭᱟᱞᱤᱧ᱾ ᱵᱟᱰᱟᱭ ᱜᱮᱭᱟ ᱪᱮ ᱵᱟᱝ? ᱟᱨ ᱥᱮᱨᱮᱧ ᱠᱚ? ᱵᱟᱝᱟ, ᱥᱮᱨᱮᱧ ᱵᱟᱝᱜᱮ? ᱵᱟᱝᱜᱮ᱾ ᱚ ᱦᱚᱸ, ᱦᱳᱭ, ᱚᱱᱟ ᱠᱚᱫᱚ ᱱᱤᱦᱟᱹᱛᱤ ᱪᱮᱫᱚᱜ ᱵᱤᱱ ᱜᱮ, ᱚᱱᱟ ᱠᱚᱫᱚ ᱟᱵᱚᱣᱟᱜ ᱠᱟᱱᱟ, ᱚᱱᱟ ᱠᱚᱫᱚ ᱪᱮᱫᱚᱜ ᱵᱤᱱ ᱜᱮ, ᱪᱮᱫᱟᱜ ᱥᱮ ᱦᱳᱭᱛᱳ ᱱᱤᱛᱚᱜ ᱵᱟᱹᱵᱤᱱ ᱵᱟᱲᱟᱭ ᱨᱮᱦᱚᱸ ᱱᱟᱥᱮ ᱱᱟᱥᱮ ᱛᱮ ᱚᱱᱟ ᱠᱚᱫᱚ ᱪᱮᱫ ᱤᱫᱤᱜ ᱢᱟᱜᱮ᱾ ᱡᱟᱦᱟᱸ ᱞᱮᱠᱟ ᱱᱤᱛᱚᱜ ᱫᱚ ᱱᱟᱜ ᱵᱤᱱ ᱚᱞ ᱯᱟᱲᱦᱟᱜ ᱠᱟᱱᱟ ᱵᱤᱱ, ᱦᱳᱭᱛᱳ ᱚᱠᱛᱚ ᱠᱚ ᱵᱟᱭ ᱧᱟᱢ ᱜᱚᱫᱚᱜᱼᱟ, ᱛᱚ ᱱᱟᱥᱮ ᱱᱟᱥᱮ ᱛᱮᱜᱮ ᱚᱱᱟ ᱠᱚᱫᱚ ᱪᱮᱫ ᱵᱟᱲᱟᱜ ᱵᱤᱱ ᱜᱮ, ᱦᱳᱭ ᱥᱮ? ᱦᱳᱭ᱾ ᱟᱪᱪᱷᱟ, ᱛᱚ ᱱᱚᱜᱼᱚᱭ ᱱᱚᱝᱠᱟ ᱛᱟᱵᱚᱱ ᱟᱹᱰᱤ ᱱᱟᱯᱟᱭ ᱜᱮ ᱱᱟᱜ ᱠᱤᱱ ᱞᱟᱹᱭ ᱥᱟᱰᱮ ᱟᱸᱡᱚᱢᱟᱫ ᱵᱚᱱᱟ ᱱᱩᱠᱤᱱ ᱵᱤᱴᱤ ᱛᱟᱹᱠᱤᱱ᱾ ᱱᱚᱜᱼᱚᱭ ᱱᱚᱝᱠᱟ ᱡᱟᱦᱳ ᱢᱤᱥ ᱜᱤᱨᱟᱹᱭ ᱱᱟᱜ ᱠᱚ ᱵᱟᱪᱷᱚᱱ ᱟᱠᱟᱫ ᱠᱤᱱᱟ᱾ ᱱᱚᱰᱮᱱ ᱠᱚᱢᱤᱴᱤ ᱠᱚᱲᱟ ᱠᱚ ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ᱾ ᱟᱨ ᱡᱟᱦᱟᱸ ᱛᱤᱱᱟᱹᱜ ᱜᱮ ᱦᱟᱸᱜ ᱱᱚᱰᱮ ᱠᱚ ᱥᱟᱡᱟᱣ ᱥᱟᱯᱲᱟᱣ ᱟᱠᱟᱫᱼᱟ ᱟᱠᱷᱲᱟ ᱠᱚ, ᱟᱹᱛᱩ ᱠᱚ, ᱟᱨ ᱵᱟᱝ ᱱᱟᱜ ᱯᱨᱟᱭᱤᱡᱽ ᱠᱚ ᱱᱟᱜ ᱠᱚ ᱫᱚᱦᱚ ᱟᱠᱟᱫᱼᱟ ᱢᱟᱹᱫᱟᱹᱲᱤᱭᱟᱹ ᱯᱟᱥᱴᱟ, ᱟᱨ ᱵᱟᱝ ᱱᱟᱜ ᱱᱩᱠᱩ ᱡᱟᱦᱟᱸ ᱛᱤᱱᱟᱹᱜ ᱜᱮ ᱱᱟᱜ ᱮᱱᱮᱡ ᱵᱩᱦᱤᱱ ᱯᱟᱥᱴᱟ ᱦᱚᱸ ᱱᱟᱜ, ᱛᱚ ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ᱾ ᱛᱚ ᱴᱷᱤᱠ ᱜᱮᱭᱟ ᱵᱤᱴᱤ, ᱢᱟ ᱢᱩᱪᱟᱹᱫ ᱨᱮᱫᱚ ᱡᱚᱦᱟᱨ ᱜᱮ᱾ ᱡᱚᱦᱟᱨ ᱜᱮ᱾ ᱛᱚ ᱱᱚᱛᱮ ᱱᱟᱜ ᱛᱟᱵᱚᱱ ᱢᱮᱱᱟᱜ ᱟᱠᱟᱫ ᱠᱤᱱᱟ ᱱᱩᱠᱤᱱ, ᱛᱚ ᱱᱩᱠᱤᱱ ᱜᱚᱢᱠᱮ ᱥᱟᱞᱟᱜ ᱜᱮ ᱱᱟᱜ ᱵᱚ ᱜᱟᱯᱟᱞ ᱢᱟᱨᱟᱣ ᱧᱚᱜᱚᱜᱼᱟ ᱢᱤᱫ ᱵᱟᱨ ᱯᱮ ᱯᱚᱫ, ᱪᱮᱫ ᱞᱮᱠᱟ ᱱᱚᱣᱟ ᱱᱟᱜ ᱠᱚ ᱚᱨᱜᱟᱱᱟᱭᱤᱡᱽ ᱞᱮᱫᱼᱟ, ᱪᱮᱫ ᱞᱮᱠᱟ ᱟᱨ ᱫᱤᱥᱚᱢ ᱯᱟᱲᱟ ᱠᱷᱚᱱᱟᱜ ᱠᱚ ᱱᱮᱣᱛᱟ ᱵᱟᱨᱛᱮ ᱟᱠᱟᱫ ᱠᱚᱣᱟ ᱱᱚᱣᱟ ᱢᱟᱜ ᱢᱚᱬᱮ ᱢᱮᱨᱚᱝ ᱫᱚᱥᱚᱱ ᱨᱮ᱾ ᱛᱚ ᱯᱩᱭᱞᱩ ᱨᱮᱫᱚ ᱜᱚᱢᱠᱮ ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ ᱵᱤᱱ ᱞᱟᱹᱭᱟ? ᱟᱹᱞᱤᱧ ᱫᱚ ᱟᱹᱛᱩ ᱛᱟᱹᱞᱤᱧ ᱜᱤᱨᱟᱹᱭ ᱟᱨ ᱟᱹᱛᱩ ᱨᱤᱱᱤᱡ, ᱢᱟᱱᱮ ᱟᱹᱛᱩ ᱢᱟᱹᱡᱷᱤ ᱠᱟᱱᱟᱞᱤᱧ᱾ ᱟᱪᱪᱷᱟ᱾ ᱟᱨ ᱧᱩᱛᱩᱢ ᱛᱟᱹᱞᱤᱧ ᱥᱤᱫᱟᱹ ᱥᱚᱨᱮᱱ᱾ ᱟᱪᱪᱷᱟ, ᱡᱟᱦᱟᱸ ᱱᱚᱣᱟ ᱢᱟᱜ ᱢᱚᱬᱮ ᱢᱮᱨᱚᱝ ᱫᱚᱥᱚᱱ ᱦᱟᱸᱜ ᱱᱚᱣᱟ ᱱᱟᱜ ᱯᱮ ᱦᱩᱭ ᱥᱟᱹᱛ ᱦᱚᱪᱚ ᱠᱮᱜᱼᱟ, ᱛᱚ ᱱᱚᱣᱟ ᱨᱮᱱᱟᱜ ᱢᱟᱱᱮ ᱥᱟᱡᱟᱣ ᱥᱟᱯᱲᱟᱣ ᱠᱚ ᱚᱠᱟ ᱞᱮᱠᱟ ᱛᱟᱦᱮᱸ ᱞᱮᱱᱟ? ᱛᱤᱱᱟᱹᱜ ᱫᱤᱱ ᱠᱷᱚᱱ ᱚᱱᱠᱟᱱᱟᱜ ᱯᱮ ᱱᱚᱣᱟ ᱢᱟᱱᱮ ᱪᱷᱩᱴᱟᱹᱣ ᱞᱮᱱᱟ ᱯᱮ ᱠᱩᱨᱩᱢᱩᱴᱩ? ᱱᱚᱣᱟ ᱯᱞᱟᱱᱤᱝ ᱢᱟ ᱛᱟᱦᱞᱮ ᱛᱟᱦᱮᱸ ᱠᱟᱱᱟ 5 ᱥᱮᱨᱢᱟ ᱯᱩᱨᱟᱹᱣ ᱠᱟᱛᱮ ᱱᱟᱦᱟᱜ ᱡᱟᱦᱟᱸ ᱛᱤᱱᱟᱹᱜ ᱱᱟᱦᱟᱜ ᱢᱤᱫ ᱥᱮᱨᱢᱟ ᱮᱦᱚᱵᱚᱜ ᱠᱟᱱᱟ, ᱚᱱᱟ ᱠᱷᱚᱱ ᱯᱞᱟᱱᱤᱝ ᱫᱚ ᱛᱟᱦᱮᱸ ᱠᱟᱱ ᱛᱟᱦᱮᱸᱫ ᱡᱮ ᱱᱚᱝᱠᱟ ᱱᱚᱝᱠᱟ ᱵᱚ ᱫᱚᱦᱚᱭᱟ ᱢᱮᱱᱛᱮ, ᱥᱟᱡᱟ ᱠᱚ ᱞᱟᱜᱽᱬᱮ ᱠᱚᱵᱚ ᱫᱚᱦᱚᱭᱟ ᱢᱮᱱᱛᱮ᱾ ᱟᱪᱪᱷᱟ᱾ ᱱᱚᱣᱟ ᱠᱚᱢᱤᱴᱤ ᱠᱚᱲᱟ ᱱᱟᱦᱟᱜ ᱞᱮ ᱴᱷᱟᱹᱣᱠᱟᱹ ᱟᱠᱟᱫ ᱛᱟᱦᱮᱸᱫ᱾ ᱟᱪᱪᱷᱟ, ᱛᱚ ᱚᱠᱟ ᱞᱮᱠᱟ ᱚᱱᱠᱟ ᱯᱮᱲᱟ ᱯᱨᱚᱵᱷᱩ ᱠᱚ ᱪᱮᱫ ᱞᱮᱠᱟ ᱱᱮᱣᱛᱟ ᱵᱟᱨᱛᱮ ᱟᱠᱟᱫ ᱠᱚᱜᱮᱭᱟ ᱵᱚ ᱪᱮ? ᱱᱮᱣᱛᱟ ᱫᱚ ᱟᱹᱰᱤ ᱯᱩᱨᱟᱹᱯᱩᱨᱤ ᱱᱮᱣᱛᱟ ᱟᱠᱟᱱᱟ ᱠᱚ, ᱢᱟᱱᱮ 100% ᱜᱮ᱾ ᱟᱪᱪᱷᱟ, ᱟᱨ ᱱᱚᱰᱮ ᱨᱟᱹᱥᱠᱟᱹ ᱠᱚ ᱵᱩᱡᱷᱟᱹᱣᱮᱱᱟ, ᱡᱟᱦᱟᱸ ᱛᱤᱱᱟᱹᱜ ᱜᱮ ᱫᱤᱥᱚᱢ ᱯᱮᱲᱟ ᱠᱚ ᱱᱚᱰᱮ ᱱᱟᱦᱟᱜ ᱯᱮ ᱱᱮᱣᱛᱟ ᱵᱟᱨᱛᱮ ᱞᱮᱫ ᱠᱚᱣᱟ ᱱᱚᱰᱮ ᱦᱮᱡ ᱠᱟᱛᱮᱫ, ᱟᱨ ᱡᱟᱦᱟᱸ ᱛᱤᱱᱟᱹᱜ ᱜᱮ ᱱᱟᱦᱟᱜ ᱱᱚᱰᱮ ᱱᱩᱠᱩ ᱠᱚ ᱦᱮᱡ ᱞᱮᱱᱟ ᱨᱩᱨᱩ ᱨᱩᱥᱤᱠᱟ ᱠᱚ, ᱩᱱᱠᱩᱣᱟᱜ ᱡᱟᱦᱟᱸ ᱛᱤᱱᱟᱹᱜ ᱜᱮ ᱨᱩ ᱨᱟᱦᱟ ᱠᱚᱛᱮ ᱟᱨ ᱵᱟᱝ ᱱᱟᱦᱟᱜ ᱡᱟᱦᱟᱸ ᱛᱤᱱᱟᱹᱜ ᱱᱚᱰᱮ ᱱᱟᱦᱟᱜ ᱠᱚ ᱮᱱᱮᱡ ᱠᱮᱜᱼᱟ, ᱛᱚ ᱚᱱᱟ ᱠᱚ ᱧᱮᱞ ᱠᱟᱛᱮ ᱪᱮᱫ ᱞᱮᱠᱟ ᱚᱱᱠᱟ ᱨᱟᱹᱥᱠᱟᱹ ᱠᱚ ᱱᱟᱯᱟᱭ ᱫᱷᱟᱨᱟ ᱚᱠᱟ ᱞᱮᱠᱟ ᱚᱱᱠᱟ ᱯᱮ ᱵᱩᱡᱷᱟᱹᱣ ᱵᱟᱲᱟ ᱠᱮᱜᱼᱟ ᱪᱮ ᱵᱟᱝᱟ? ᱨᱟᱹᱥᱠᱟᱹ ᱢᱟ ᱟᱹᱰᱤ ᱨᱟᱹᱥᱠᱟᱹ ᱜᱮᱞᱮ ᱵᱩᱡᱷᱟᱹᱣ ᱠᱮᱜᱼᱟ᱾ ᱛᱚ ᱟᱞᱮ ᱢᱟ ᱰᱷᱮᱨ ᱜᱮ ᱨᱟᱹᱥᱠᱟᱹ ᱞᱮ ᱵᱩᱡᱷᱟᱹᱣ ᱠᱮᱜᱼᱟ, ᱛᱚ ᱡᱟᱦᱟᱸ ᱛᱤᱱᱟᱹᱜ ᱧᱮᱧᱮᱞᱤᱭᱟᱹ ᱟᱨ ᱠᱷᱮᱞᱳᱰᱤᱭᱟᱹ ᱠᱚ ᱩᱱᱠᱩ ᱦᱚᱸ ᱯᱟᱞᱮ ᱨᱟᱹᱥᱠᱟᱹ ᱜᱮᱠᱚ ᱵᱩᱡᱷᱟᱹᱣ ᱠᱟᱜᱼᱟ᱾ ᱨᱟᱹᱥᱠᱟᱹ ᱠᱚ ᱵᱩᱡᱷᱟᱹᱣ ᱠᱮᱜᱼᱟ, ᱦᱳᱭ᱾ ᱦᱳᱭ᱾ ᱟᱪᱪᱷᱟ, ᱛᱚ ᱱᱚᱜᱼᱚ ᱱᱚᱝᱠᱟ ᱛᱟᱵᱚᱱ, ᱡᱟᱦᱳ ᱟᱹᱰᱤ ᱱᱟᱯᱟᱭ ᱠᱟᱛᱷᱟ ᱜᱮ ᱱᱟᱦᱟᱜ ᱠᱤᱱ ᱞᱟᱹᱭ ᱥᱟᱰᱮ ᱟᱸᱡᱚᱢᱟᱫ ᱵᱚᱱᱟ᱾ ᱛᱚ ᱴᱷᱤᱠ ᱜᱮᱭᱟ, ᱢᱤᱫ ᱵᱟᱨ ᱨᱚᱯᱚᱲ ᱞᱟᱹᱜᱤᱫ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮᱫᱚ ᱡᱚᱦᱟᱨ ᱜᱮ᱾ ᱡᱚᱦᱟᱨ ᱜᱮ᱾ ᱱᱚᱜᱼᱚᱭ ᱱᱚᱝᱠᱟ ᱛᱟᱵᱚᱱ ᱫᱮᱠᱷᱟᱣᱟᱫ ᱵᱚᱱᱟᱹᱧ ᱱᱚᱣᱟ ᱜᱤᱨᱟᱹᱭ ᱟᱹᱛᱩ ᱨᱮᱱᱟᱜ ᱞᱟᱜᱽᱲᱮ ᱮᱱᱮᱡ ᱦᱮᱯᱨᱟᱣ᱾ ᱱᱚᱜᱼᱚ ᱱᱚᱝᱠᱟ ᱛᱟᱵᱚᱱ ᱱᱚᱣᱟ ᱢᱟᱜ ᱢᱚᱬᱮ ᱢᱮᱨᱚᱢ ᱫᱩᱥᱩᱱ ᱩᱯᱚᱞᱚᱠᱠᱷᱮ ᱟᱹᱰᱤ ᱱᱟᱯᱟᱭ ᱜᱮ ᱱᱟᱜ ᱠᱚ ᱦᱩᱭ ᱥᱟᱹᱛ ᱦᱚᱪᱚ ᱠᱮᱜᱼᱟ᱾ ᱚᱱᱟ ᱥᱟᱶᱛᱮ ᱫᱮᱠᱷᱟᱣᱟᱫ ᱵᱚᱱ ᱜᱮᱭᱟᱹᱧ ᱡᱮ ᱱᱚᱣᱟ ᱮᱱᱮᱡ ᱟᱠᱷᱲᱟ ᱠᱚᱦᱚᱸ ᱟᱹᱰᱤ ᱱᱟᱯᱟᱭ ᱜᱮ ᱱᱟᱜ ᱠᱚ ᱥᱟᱡᱟᱣ ᱞᱮᱜᱼᱟ ᱛᱟᱵᱚᱱ᱾ ᱞᱟᱭᱤᱴ ᱠᱚᱦᱚᱸ ᱟᱹᱰᱤ ᱱᱟᱯᱟᱭ ᱜᱮ ᱠᱚ ᱮᱢ ᱞᱮᱜᱼᱟ ᱛᱟᱵᱚᱱ ᱵᱮᱵᱚᱥᱛᱷᱟ, ᱡᱟᱦᱟᱸ ᱪᱮ ᱧᱤᱫᱟᱹ ᱟᱸᱜᱟ ᱵᱟᱠᱷᱨᱟ ᱞᱟᱭᱤᱴ ᱠᱚᱢᱟ ᱱᱤᱦᱟᱹᱛᱤ ᱫᱚᱨᱠᱟᱨ ᱠᱟᱱ ᱜᱮ᱾ ᱚᱱᱟ ᱥᱟᱶᱛᱮ ᱱᱟᱯᱟᱭ ᱱᱟᱯᱟᱭ ᱯᱨᱟᱭᱤᱡᱽ ᱠᱚᱜᱮ ᱱᱟᱜ ᱠᱚ ᱫᱚᱦᱚ ᱞᱮᱜᱼᱟ, ᱡᱟᱦᱟᱸ ᱪᱮ ᱮᱱᱮᱡ ᱟᱹᱭᱩᱨ ᱯᱟᱦᱴᱟ ᱦᱚᱸ, ᱥᱮᱨᱮᱧ ᱛᱮᱞᱟ ᱱᱟᱯᱟᱭ ᱞᱩᱠ ᱯᱟᱦᱴᱟ, ᱚᱱᱟ ᱥᱟᱶᱛᱮ ᱢᱤᱥ ᱜᱤᱨᱟᱹᱭ ᱯᱟᱦᱴᱟ ᱦᱚᱸ, ᱟᱨ ᱡᱟᱦᱟᱸ ᱪᱮ ᱱᱩᱠᱩ ᱢᱟᱹᱫᱟᱹᱲᱤᱭᱟᱹ ᱯᱟᱦᱴᱟ ᱦᱚᱸ ᱱᱟᱯᱟᱭ ᱱᱟᱯᱟᱭ ᱥᱤᱨᱯᱟᱹ ᱠᱚ ᱟᱨ ᱵᱟᱝ ᱯᱨᱟᱭᱤᱡᱽ ᱠᱚᱜᱮ ᱱᱟᱜ ᱠᱚ ᱫᱚᱦᱚ ᱞᱮᱜᱼᱟ᱾ ᱟᱨ ᱵᱷᱤᱲ ᱟᱨ ᱦᱚᱲ ᱠᱚᱢᱟ ᱱᱟᱜ ᱛᱟᱵᱚᱱ ᱱᱚᱜᱼᱚᱭ ᱱᱚᱝᱠᱟ ᱧᱮᱞ ᱵᱟᱲᱟ ᱠᱮᱫ ᱜᱮᱭᱟ ᱱᱟᱜ ᱯᱮ ᱵᱷᱤᱰᱤᱭᱳ ᱠᱚᱨᱮ᱾ ᱛᱚ ᱴᱷᱤᱠ ᱜᱮᱭᱟ, ᱵᱷᱤᱰᱤᱭᱳ ᱠᱚᱯᱮ ᱠᱩᱥᱤᱭᱟᱫᱟ ᱠᱷᱟᱱ ᱫᱚ ᱞᱟᱭᱤᱠ ᱥᱮᱭᱟᱨ ᱛᱟᱵᱚᱱ ᱯᱮ᱾ ᱡᱟᱦᱟᱸᱭ ᱠᱚ ᱱᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ ᱮᱱᱠᱷᱟᱱ ᱥᱟᱵᱥᱠᱨᱟᱭᱤᱵ ᱯᱮ, ᱪᱮᱱᱮᱞ ᱛᱟᱹᱞᱤᱧ ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾